ᱥᱟᱱᱟᱢ ᱜᱟᱛᱮ ᱠᱚᱜᱮ ᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾ ᱛᱚ ᱜᱟᱛᱮ ᱠᱚ, ᱛᱮᱦᱮᱧ ᱫᱚ ᱟᱯᱮ ᱠᱚ ᱞᱟᱹᱜᱤᱫ ᱜᱮ ᱢᱤᱫᱴᱟᱝ ᱱᱟᱣᱟ ᱵᱷᱤᱰᱤᱭᱳᱧ ᱟᱹᱜᱩ ᱟᱠᱟᱫᱼᱟ, ᱡᱟᱦᱟᱸ ᱠᱤ ᱟᱵᱚ ᱱᱚᱣᱟ ᱫᱟᱹᱛ ᱜᱷᱟᱣ ᱵᱟᱝ ᱪᱟᱵᱟᱜ ᱠᱟᱱᱟ, ᱟᱹᱰᱤ ᱵᱤᱨᱚᱠᱛᱚ ᱵᱚᱱ ᱵᱩᱡᱷᱟᱹᱣᱮᱫᱼᱟ᱾ ᱛᱚ ᱪᱮᱫ ᱞᱮᱠᱟᱨᱮ ᱪᱟᱵᱟᱜᱼᱟ, ᱚᱱᱟ ᱩᱯᱟᱭ ᱜᱮ ᱟᱹᱜᱩ ᱠᱟᱛᱮᱧ ᱦᱮᱡ ᱟᱠᱟᱱᱟ᱾ ᱛᱚ ᱜᱟᱛᱮ ᱠᱚ, ᱫᱮᱞᱟ ᱵᱚᱱ ᱛᱚᱵᱮ ᱱᱚᱣᱟ ᱵᱷᱤᱰᱤᱭᱳ ᱜᱮᱵᱚᱱ ᱧᱮᱞ ᱥᱟᱸᱜᱮᱭᱟ᱾ ᱛᱚ ᱜᱟᱛᱮ ᱠᱚ, ᱡᱩᱫᱤ ᱟᱯᱮ ᱱᱚᱣᱟ ᱤᱧᱟᱹᱜ ᱪᱮᱱᱮᱞ ᱨᱮ ᱱᱟᱣᱟ ᱜᱮᱯᱮ ᱦᱮᱡ ᱟᱠᱟᱱᱟ, ᱮᱱᱠᱷᱟᱱ ᱱᱚᱣᱟ ᱪᱮᱱᱮᱞ ᱛᱟᱵᱚᱱ ᱥᱟᱵᱥᱠᱨᱟᱭᱤᱵ ᱯᱮ, ᱟᱨ ᱡᱩᱫᱤ ᱯᱮ ᱠᱩᱥᱤᱭᱟᱜ ᱠᱟᱱᱟ ᱱᱚᱣᱟ ᱵᱷᱤᱰᱤᱭᱳ, ᱮᱱᱠᱷᱟᱱ ᱞᱟᱭᱤᱠ ᱮᱢ ᱯᱮ ᱟᱨ ᱠᱚᱢᱮᱱᱴ ᱢᱟᱫᱽᱫᱷᱚᱢ ᱛᱮ ᱛᱟᱵᱚᱱ ᱵᱟᱲᱟᱭ ᱦᱚᱪᱚᱧ ᱯᱮ, ᱟᱨ ᱰᱷᱮᱨ ᱠᱮ ᱰᱷᱮᱨ ᱛᱟᱵᱚᱱ ᱟᱵᱚᱨᱮᱱ ᱜᱟᱛᱮ ᱠᱚ ᱴᱷᱮᱱ ᱥᱮᱭᱟᱨ ᱯᱮ, ᱡᱮᱢᱛᱤ ᱱᱚᱣᱟ ᱚᱥᱩᱵᱤᱫᱷᱟ ᱨᱮ ᱩᱱᱠᱩ ᱜᱟᱛᱮ ᱠᱚᱦᱚᱸ ᱟᱞᱚ ᱠᱚ ᱛᱟᱦᱮᱱ ᱢᱟ᱾ ᱫᱮᱞᱟ ᱵᱚᱱ ᱛᱚᱵᱮ ᱱᱚᱣᱟ ᱵᱷᱤᱰᱤᱭᱳ ᱜᱮᱵᱚᱱ ᱮᱛᱚᱦᱚᱵ ᱞᱮᱜᱮ᱾ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱱᱚᱣᱟ ᱫᱚ ᱱᱟᱦᱟᱜ ᱟᱞᱮ ᱟᱹᱛᱩ ᱨᱮᱫᱚ ᱪᱟᱠᱟᱱᱰᱟ ᱫᱟᱨᱮ ᱜᱮ ᱱᱟᱦᱟᱜ ᱞᱮ ᱢᱮᱱᱮᱜᱼᱟ, ᱟᱨ ᱱᱚᱣᱟ ᱫᱚ ᱪᱟᱠᱟᱱᱰᱟ ᱥᱟᱠᱟᱢ ᱜᱮ ᱱᱟᱦᱟᱜ ᱞᱮ ᱞᱟᱹᱭᱮᱜᱼᱟ᱾ ᱛᱚ ᱥᱤᱫᱷᱟ ᱥᱚᱲᱚᱠ ᱯᱮ ᱧᱮᱞ ᱫᱟᱲᱮᱭᱟᱜ ᱠᱟᱱᱟ, ᱱᱚᱣᱟ ᱨᱮᱭᱟᱜ ᱵᱟᱦᱟ ᱫᱚ ᱱᱚᱜᱼᱚ ᱱᱚᱝᱠᱟ ᱧᱮᱞᱚᱜᱼᱟ, ᱛᱷᱚᱯᱮ ᱛᱷᱚᱯᱮ ᱵᱟᱦᱟ ᱟᱠᱟᱱᱟ, ᱥᱟᱥᱟᱝ ᱜᱮ, ᱟᱹᱰᱤ ᱱᱟᱯᱟᱭ ᱧᱮᱞᱚᱜ ᱠᱟᱱᱟ᱾ ᱛᱚ ᱱᱚᱣᱟ ᱫᱚ ᱟᱵᱚ ᱠᱟᱪᱲᱟ ᱠᱩᱪᱲᱟ ᱡᱟᱭᱜᱟ ᱠᱚᱨᱮ ᱟᱹᱰᱤᱜᱟᱱ ᱧᱮᱞᱚᱜᱼᱟ᱾ ᱛᱚ ᱚᱱᱟ ᱠᱚᱨᱮ ᱜᱮ ᱱᱚᱣᱟ ᱫᱚ ᱫᱟᱨᱮ ᱠᱚᱜᱼᱟ᱾ ᱛᱚ ᱱᱚᱣᱟ ᱫᱟᱨᱮ ᱨᱮᱱᱟᱝ ᱥᱟᱠᱟᱢ ᱛᱟᱵᱚᱱ ᱟᱯᱮ ᱢᱤᱫᱴᱟᱝ ᱟᱨ ᱵᱟᱝᱠᱷᱟᱱ ᱵᱟᱨᱭᱟ ᱜᱟᱱ ᱴᱮᱸᱜᱚᱡ ᱟᱹᱜᱩᱭ ᱯᱮ, ᱟᱨ ᱴᱮᱸᱜᱚᱡ ᱟᱹᱜᱩ ᱠᱟᱛᱮᱫ ᱟᱯᱮ ᱛᱟᱵᱚᱱ ᱪᱮᱫ ᱞᱮᱠᱟ ᱯᱮ ᱵᱮᱵᱷᱟᱨᱟ, ᱚᱱᱟ ᱜᱮ ᱛᱟᱵᱚᱱ ᱧᱮᱞ ᱦᱚᱪᱚᱭᱮᱫ ᱵᱚᱱᱟ᱾ ᱧᱮᱞ ᱯᱮ ᱥᱤᱫᱷᱟ, ᱱᱚᱜᱼᱚᱭ ᱱᱟᱦᱟᱜ ᱫᱟᱨᱮ ᱫᱚ ᱱᱚᱜᱼᱚ ᱱᱚᱝᱠᱟ ᱫᱟᱨᱮᱜᱼᱟ, ᱟᱨ ᱱᱚᱜᱼᱚᱭ ᱛᱟᱨᱟ ᱱᱚᱣᱟ ᱨᱮᱭᱟᱜ ᱪᱤᱛᱨᱚ ᱱᱚᱜᱼᱚᱭ ᱧᱮᱞᱚᱜ ᱠᱟᱱᱟ, ᱢᱟᱨᱟᱝ ᱢᱟᱨᱟᱝ ᱜᱮ ᱫᱟᱨᱮᱜᱼᱟ, ᱩᱥᱩᱞ ᱥᱟᱺᱦᱤᱡ ᱜᱮ ᱫᱟᱨᱮᱜᱼᱟ᱾ ᱟᱨ ᱱᱚᱣᱟ ᱨᱮᱭᱟᱜ ᱥᱟᱠᱟᱢ ᱫᱚ ᱱᱚᱜᱼᱚ ᱱᱚᱝᱠᱟ ᱢᱟᱨᱟᱝ ᱢᱟᱨᱟᱝ ᱥᱟᱠᱟᱢ ᱠᱟᱱᱟ, ᱟᱨ ᱵᱟᱦᱟ ᱠᱚᱢᱟ ᱮᱱᱟᱝ ᱨᱤᱧ ᱧᱮᱞ ᱦᱚᱪᱚ ᱠᱮᱫ ᱵᱚᱱᱟ᱾ ᱛᱚ ᱱᱚᱣᱟ ᱫᱟᱨᱮ ᱨᱮᱱᱟᱝ ᱥᱟᱠᱟᱢ ᱜᱮ ᱱᱟᱦᱟᱜ ᱤᱧ ᱟᱨ ᱵᱟᱝᱢᱟ ᱱᱚᱣᱟ ᱥᱟᱠᱟᱢ ᱰᱟᱹᱨ ᱜᱮ ᱱᱟᱦᱟᱜ ᱴᱮᱸᱜᱚᱡ ᱠᱟᱛᱮᱧ ᱤᱫᱤᱭᱮᱫᱼᱟ ᱚᱲᱟᱜ ᱛᱮ, ᱟᱨ ᱚᱲᱟᱜ ᱨᱮ ᱚᱱᱮ ᱪᱮᱫ ᱞᱮᱠᱟᱧ ᱵᱮᱱᱟᱣᱮᱫᱼᱟ ᱱᱟᱦᱟᱜ, ᱚᱱᱟᱜᱮ ᱡᱚᱛᱚ ᱦᱚᱲ ᱛᱮᱵᱚᱱ ᱧᱮᱞᱟ᱾ ᱛᱚ ᱱᱚᱜᱼᱚᱭ ᱱᱤᱛᱚᱜ ᱥᱟᱠᱟᱢᱤᱧ ᱴᱮᱸᱜᱚᱡᱮᱜᱼᱟ, ᱱᱚᱣᱟ ᱫᱟᱨᱮ ᱨᱮᱱᱟᱝ ᱰᱟᱹᱨ, ᱟᱨ ᱱᱚᱣᱟ ᱜᱮ ᱱᱟᱦᱟᱜ ᱤᱧ ᱤᱫᱤᱭᱮᱫᱼᱟ᱾ ᱛᱚ ᱧᱮᱞ ᱯᱮ ᱛᱟᱵᱚᱱ ᱵᱷᱟᱹᱜᱤ ᱥᱟᱺᱦᱤᱡ ᱟᱹᱪᱩᱨ ᱵᱤᱦᱩᱨ ᱜᱚᱴᱟ ᱯᱟᱲᱟ ᱜᱮ ᱱᱟᱦᱟᱜ ᱤᱧ ᱫᱮᱠᱷᱟᱣ ᱟᱵᱚᱱ ᱠᱟᱱᱟ᱾ ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱥᱟᱠᱟᱢ ᱨᱮᱱᱟᱝ ᱪᱤᱛᱨᱚ᱾ ᱟᱨ ᱫᱮᱞᱟ ᱵᱚᱱ ᱛᱚᱵᱮ ᱱᱚᱣᱟ ᱚᱠᱟ ᱞᱮᱠᱟ ᱯᱮ ᱵᱮᱵᱷᱟᱨᱟ, ᱚᱱᱟᱜᱤᱧ ᱧᱮᱞ ᱦᱚᱪᱚᱭᱮᱫ ᱯᱮᱭᱟ᱾ ᱛᱚ ᱧᱮᱞ ᱯᱮ, ᱱᱚᱜᱼᱚᱭ ᱢᱤᱫᱴᱟᱝ ᱛᱩᱲᱤ ᱥᱩᱱᱩᱢ ᱵᱚᱛᱚᱞ ᱥᱤᱥᱤᱧ ᱫᱚᱦᱚ ᱟᱠᱟᱫᱼᱟ ᱟᱨ ᱥᱟᱠᱟᱢ ᱰᱟᱹᱨᱤᱧ ᱫᱚᱦᱚ ᱟᱠᱟᱫᱼᱟ᱾ ᱛᱚ ᱱᱚᱣᱟ ᱪᱮᱫ ᱯᱮ ᱪᱤᱠᱟᱹᱭᱟ ᱛᱟᱵᱚᱱ, ᱟᱯᱮ ᱱᱚᱣᱟ ᱥᱟᱠᱟᱢ ᱢᱤᱫᱴᱟᱝ ᱦᱮᱴᱮᱡ ᱠᱟᱛᱮᱫ ᱟᱯᱮ ᱛᱟᱵᱚᱱ ᱛᱤ ᱛᱮ ᱨᱮᱦᱚᱸ ᱜᱮ ᱛᱤᱨᱢᱤᱫ ᱯᱮ, ᱟᱨ ᱵᱟᱝᱢᱟ ᱫᱷᱤᱨᱤ ᱨᱮᱯᱮ ᱨᱤᱫ ᱫᱟᱲᱮᱭᱟᱜ ᱠᱷᱟᱱ ᱚᱱᱟ ᱦᱚᱸ ᱵᱮᱥ ᱜᱮᱭᱟ᱾ ᱛᱚ ᱱᱚᱣᱟ ᱫᱚ ᱛᱤ ᱨᱮ ᱛᱤᱨᱢᱤᱫ ᱛᱮᱦᱚᱸ ᱜᱩᱸᱰᱟᱹᱜ ᱜᱮᱭᱟ᱾ ᱛᱚ ᱱᱚᱜᱼᱚᱭ ᱥᱟᱠᱟᱢᱤᱧ ᱦᱮᱴᱮᱡ ᱠᱮᱜᱼᱟ ᱱᱟᱦᱟᱜ, ᱧᱮᱞᱮᱫᱼᱟ ᱯᱮ ᱢᱤᱫᱴᱟᱝ ᱥᱟᱠᱟᱢᱤᱧ ᱦᱮᱴᱮᱡ ᱠᱮᱜᱼᱟ᱾ ᱤᱧ ᱫᱚ ᱢᱤᱫᱴᱟᱝ ᱜᱮ ᱱᱟᱦᱟᱜ ᱤᱧ ᱵᱮᱵᱷᱟᱨᱮᱜᱼᱟ᱾ ᱟᱨ ᱱᱚᱜᱼᱚᱭ ᱱᱚᱝᱠᱟ ᱛᱤ ᱨᱮ ᱥᱟᱵ ᱪᱟᱠᱲᱟ ᱪᱩᱠᱲᱩ ᱵᱟᱲᱟ ᱠᱟᱛᱮᱫ ᱜᱟᱥᱟᱣ ᱧᱚᱜ ᱠᱮᱜᱼᱟᱹᱧ᱾ ᱛᱚ ᱜᱟᱥᱟᱣ ᱛᱮᱜᱮ ᱱᱟᱦᱟᱜ ᱱᱚᱣᱟ ᱨᱮᱭᱟᱜ ᱨᱟᱥᱟ ᱦᱚᱸ ᱚᱰᱚᱠᱚᱜᱼᱟ, ᱟᱹᱰᱤ ᱩᱥᱟᱹᱨᱟ ᱥᱟᱺᱦᱤᱡ ᱜᱮ ᱱᱟᱦᱟᱜ ᱚᱰᱚᱠ ᱜᱚᱫᱚᱜᱼᱟ᱾ ᱧᱮᱞ ᱯᱮ, ᱚᱱᱮ ᱛᱤ ᱨᱮᱦᱚᱸ ᱱᱟᱦᱟᱜ ᱚᱱᱟ ᱨᱮᱭᱟᱜ ᱨᱟᱥᱟ ᱴᱟᱨᱦᱟᱣ ᱤᱫᱤ ᱜᱚᱫᱚᱜ ᱠᱟᱱᱟ᱾ ᱟᱯᱮ ᱛᱟᱵᱚᱱ ᱟᱞᱚᱯᱮ ᱞᱚᱜᱚᱱᱚᱜᱼᱟ, ᱱᱚᱝᱠᱟ ᱜᱮ ᱛᱟᱵᱚᱱ ᱛᱤ ᱨᱮ ᱜᱟᱥᱟᱣ ᱯᱮ᱾ ᱟᱨ ᱵᱟᱝᱠᱷᱟᱱ ᱫᱷᱤᱨᱤ ᱛᱮᱦᱚᱸ ᱯᱮ ᱜᱩᱸᱰᱟᱹ ᱫᱟᱲᱮᱭᱟᱜ ᱜᱮᱭᱟ, ᱚᱱᱮ ᱨᱟᱥᱟ ᱠᱚ ᱚᱰᱚᱠ ᱤᱫᱤ ᱜᱚᱫ ᱮᱱᱟ᱾ ᱟᱪᱪᱷᱟ, ᱟᱹᱲᱤᱡ ᱠᱷᱟᱱ ᱜᱮ, ᱤᱱᱠᱟᱹ ᱠᱷᱟᱱ ᱜᱮ ᱚᱰᱚᱠ ᱜᱚᱫ ᱮᱱᱟ᱾ ᱛᱚ ᱚᱱᱟ ᱪᱮᱫ ᱯᱮ ᱪᱤᱠᱟᱹᱭᱟ, ᱛᱩᱲᱤ ᱥᱩᱱᱩᱢ ᱵᱚᱛᱚᱞ ᱛᱟᱵᱚᱱ ᱴᱷᱤᱯᱤ ᱠᱷᱩᱞᱟᱹᱭ ᱯᱮ ᱟᱨ ᱚᱱᱟ ᱨᱮᱭᱟᱜ ᱥᱩᱱᱩᱢ ᱛᱟᱵᱚᱱ ᱟᱪᱪᱷᱟ ᱟᱹᱲᱤᱡ ᱚᱸᱰᱮ ᱫᱩᱞ ᱧᱚᱜ ᱯᱮ᱾ ᱧᱮᱞ ᱫᱟᱲᱮᱭᱟᱜ ᱠᱟᱱᱟ ᱵᱚᱱ, ᱟᱪᱪᱷᱟ ᱟᱹᱲᱤᱡ ᱜᱮ ᱱᱟᱦᱟᱜ ᱥᱩᱱᱩᱢᱤᱧ ᱮᱢᱮᱜᱼᱟ᱾ ᱟᱨ ᱚᱱᱟ ᱥᱩᱱᱩᱢ ᱵᱚᱛᱚᱞᱤᱧ ᱴᱷᱤᱯᱤ ᱠᱟᱜ ᱠᱟᱱᱟ, ᱡᱮᱢᱛᱤ ᱚᱱᱟ ᱵᱷᱤᱸᱫᱟᱹᱲᱚᱜ ᱠᱷᱟᱱ ᱟᱞᱚ ᱦᱤᱨᱤᱡᱚᱜ ᱢᱟ᱾ ᱟᱨ ᱚᱱᱮ ᱱᱟᱦᱟᱜ ᱧᱮᱞ ᱯᱮ, ᱥᱩᱱᱩᱢ ᱮᱱᱮ ᱮᱱᱮᱧ ᱮᱢ ᱟᱠᱟᱜᱼᱟ, ᱠᱚᱢ ᱜᱤᱧ ᱮᱢ ᱟᱠᱟᱜᱼᱟ, ᱧᱮᱞ ᱫᱟᱲᱮᱭᱟᱜ ᱠᱟᱱᱟ ᱯᱮ, ᱛᱩᱲᱤ ᱥᱩᱱᱩᱢ ᱠᱟᱱᱟ ᱱᱟᱦᱟᱜ᱾ ᱚᱸᱰᱮ ᱜᱮ ᱱᱚᱣᱟ ᱥᱟᱠᱟᱢ ᱟᱨ ᱫᱚᱲᱦᱟᱧ ᱜᱟᱥᱟᱣᱮᱜᱼᱟ, ᱡᱮᱢᱛᱤ ᱨᱟᱥᱟ ᱠᱟᱹᱴᱤᱡ ᱰᱷᱮᱨ ᱚᱰᱚᱠᱚᱜ ᱢᱟ᱾ ᱧᱮᱞ ᱫᱟᱲᱮᱭᱟᱜ ᱠᱟᱱᱟ ᱯᱮ, ᱨᱟᱥᱟ ᱦᱚᱸ ᱱᱟᱦᱟᱜ ᱚᱱᱟ ᱥᱩᱱᱩᱢ ᱥᱟᱞᱟᱜ ᱜᱮ ᱢᱮᱥᱟᱜ ᱠᱟᱱᱟ᱾ ᱟᱨ ᱥᱟᱠᱟᱢ ᱦᱚᱸ ᱰᱷᱮᱨ ᱜᱩᱸᱰᱟᱹ ᱠᱟᱛᱮᱱ ᱨᱟᱥᱟ ᱚᱰᱚᱠᱚᱜᱼᱟ᱾ ᱛᱚ ᱟᱯᱮ ᱛᱟᱵᱚᱱ ᱡᱟᱦᱟᱸ ᱡᱟᱭᱜᱟ ᱨᱮ ᱫᱟᱹᱛ ᱠᱚ ᱨᱟᱠᱟᱵ ᱟᱠᱟᱫ ᱯᱮᱭᱟ ᱛᱟᱵᱚᱱ, ᱚᱱᱟ ᱡᱟᱭᱜᱟ ᱨᱮ ᱱᱚᱝᱠᱟ ᱜᱟᱥᱟᱣ ᱠᱟᱛᱮᱱ ᱞᱟᱜᱟᱣ ᱯᱮ᱾ ᱵᱟᱵᱟᱛ ᱧᱚᱜᱼᱟ ᱱᱟᱦᱟᱜ, ᱵᱟᱵᱟᱛ ᱟᱹᱰᱤ ᱪᱮᱦᱨᱟ ᱱᱚᱣᱟ ᱥᱟᱠᱟᱢ ᱛᱮᱢ ᱜᱟᱥᱟᱣ ᱤᱫᱤ ᱠᱷᱟᱱ ᱵᱟᱵᱟᱛ ᱦᱚᱸ ᱟᱹᱰᱤ ᱪᱮᱦᱨᱟ ᱢᱟᱨᱟᱣ ᱤᱫᱤᱜᱼᱟ᱾ ᱛᱚ ᱦᱟᱹᱥᱩ ᱠᱚ ᱪᱮ ᱚᱱᱠᱟ ᱮᱲᱮᱡ ᱮᱲᱮᱡ ᱠᱚ ᱚᱱᱠᱟ ᱠᱚᱫᱚ ᱪᱮᱫ ᱦᱚᱸ ᱵᱟᱭ ᱦᱩᱭᱩᱜᱼᱟ᱾ ᱟᱨ ᱥᱩᱱᱩᱢ ᱚᱡᱚᱜ ᱟᱠᱟᱫ ᱞᱮᱠᱟ ᱜᱮ ᱵᱩᱡᱷᱟᱹᱜᱼᱟ, ᱯᱞᱮᱱ ᱜᱮ, ᱪᱮᱫ ᱦᱚᱸ ᱚᱱᱠᱟ ᱫᱚ ᱦᱟᱲᱦᱟᱫ ᱦᱟᱲᱦᱩᱫ ᱪᱮᱫ ᱦᱚᱸ ᱚᱱᱠᱟ ᱵᱟᱭ ᱵᱩᱡᱷᱟᱹᱜᱼᱟ᱾ ᱛᱚ ᱟᱯᱮ ᱛᱟᱵᱚᱱ ᱱᱚᱝᱠᱟ ᱜᱮ ᱞᱟᱜᱟᱣ ᱯᱮ᱾ ᱟᱨ ᱡᱩᱫᱤ ᱵᱟᱭ ᱴᱟᱨᱦᱟᱜ ᱠᱟᱱᱟ, ᱠᱚᱯᱲᱟ ᱛᱮ ᱵᱟᱠᱷᱟᱱ ᱛᱚᱞ ᱧᱚᱜ ᱯᱮ᱾ ᱧᱮᱞᱟᱯᱮ ᱢᱤᱫ ᱧᱤᱫᱟᱹ ᱨᱮᱜᱮ ᱱᱚᱣᱟ ᱫᱟᱹᱛ ᱫᱚ ᱪᱟᱵᱟ ᱩᱛᱟᱹᱨᱚᱜᱼᱟ᱾ ᱥᱤᱫᱷᱟ ᱥᱚᱲᱚᱠ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱟᱹᱞᱤᱧᱟᱜ ᱛᱤ ᱨᱮᱱᱟᱜ ᱫᱟᱹᱛ ᱪᱤᱱᱦᱟᱹ ᱠᱟᱱᱟ᱾ ᱟᱨ ᱱᱚᱣᱟ ᱫᱟᱹᱛ ᱫᱚ ᱟᱹᱞᱤᱧ ᱱᱚᱣᱟ ᱥᱟᱠᱟᱢ ᱟᱨ ᱱᱚᱣᱟ ᱛᱩᱲᱤ ᱥᱩᱱᱩᱢ ᱛᱮᱜᱮ ᱞᱤᱧ ᱨᱟᱱ ᱟᱠᱟᱜᱼᱟ᱾ ᱛᱚ ᱱᱚᱣᱟ ᱪᱮᱫ ᱞᱮᱠᱟ ᱞᱤᱧ ᱨᱟᱱ ᱠᱮᱜᱼᱟ, ᱛᱚ ᱚᱱᱟ ᱠᱚᱢᱟ ᱮᱱᱟᱱ ᱨᱮᱞᱤᱧ ᱧᱮᱞ ᱦᱚᱪᱚ ᱠᱮᱫ ᱵᱚᱱᱟ᱾ ᱛᱚ ᱱᱚᱣᱟ ᱨᱟᱱ ᱠᱟᱛᱮᱫ ᱟᱹᱞᱤᱧᱟᱜ ᱱᱚᱜᱼᱚᱭ 3 ᱫᱤᱱ ᱜᱮ ᱦᱩᱭ ᱟᱠᱟᱱᱟ᱾ 3 ᱫᱤᱱ ᱵᱷᱤᱛᱟᱹᱨ ᱨᱮᱜᱮ ᱱᱚᱜᱼᱚ ᱱᱚᱝᱠᱟ ᱱᱟᱦᱟᱜ ᱧᱮᱞᱚᱜ ᱠᱟᱱᱟ᱾ ᱛᱚ ᱵᱮᱥ ᱟᱠᱟᱱᱟ, ᱵᱟᱵᱟᱛ ᱦᱚᱸ ᱱᱤᱛᱚᱜ ᱵᱟᱭ ᱵᱟᱵᱟᱛᱮᱫ ᱞᱤᱧᱟ, ᱪᱮ ᱚᱱᱟ ᱟᱛᱚᱢ ᱛᱮ ᱯᱩᱥᱨᱤ ᱦᱚᱸ ᱵᱟᱭ ᱨᱟᱠᱟᱵ ᱠᱟᱱᱟ᱾ ᱛᱚ ᱟᱹᱰᱤ ᱱᱟᱯᱟᱭ ᱟᱠᱟᱱᱟ᱾ ᱟᱫᱚᱞᱤᱧ ᱵᱷᱟᱹᱵᱤᱭᱮᱜᱼᱟ, ᱱᱚᱣᱟ ᱵᱷᱤᱰᱤᱭᱳ ᱫᱚ ᱢᱤᱫᱴᱟᱝ ᱞᱤᱧ ᱵᱮᱱᱟᱣᱟ ᱟᱨ ᱡᱚᱛᱚ ᱜᱮ ᱜᱟᱛᱮ ᱠᱚᱲᱟ ᱠᱚ ᱱᱚᱣᱟ ᱵᱷᱤᱰᱤᱭᱳ ᱞᱤᱧ ᱥᱮᱭᱟᱨ ᱟᱠᱚᱣᱟ᱾ ᱛᱚ ᱱᱚᱜᱼᱚᱭ ᱱᱟᱦᱟᱜ ᱤᱭᱩᱴᱩᱵᱽ ᱢᱟᱫᱽᱫᱷᱚᱢ ᱛᱮ ᱱᱚᱣᱟ ᱵᱷᱤᱰᱤᱭᱳ ᱫᱚᱧ ᱥᱮᱭᱟᱨ ᱠᱮᱜᱼᱟ᱾ ᱛᱚ ᱥᱟᱱᱟᱢ ᱜᱟᱛᱮ ᱠᱚᱲᱟ ᱠᱚᱜᱮ ᱛᱟᱵᱚᱱ ᱱᱚᱣᱟ ᱵᱷᱤᱰᱤᱭᱳ ᱧᱮᱞ ᱠᱟᱛᱮ ᱯᱟᱞᱮ ᱯᱮ ᱠᱩᱥᱤᱭᱟᱜ ᱠᱟᱱᱟ᱾ ᱡᱩᱫᱤ ᱟᱵᱚ ᱪᱮᱛᱟᱱ ᱨᱮᱦᱚᱸ ᱱᱚᱣᱟ ᱚᱥᱩᱵᱤᱫᱷᱟ ᱢᱮᱱᱟᱜᱼᱟ, ᱮᱱᱠᱷᱟᱱ ᱴᱮᱱᱥᱚᱱ ᱟᱞᱚᱯᱮ ᱤᱫᱤᱭᱟ᱾ ᱟᱯᱮ ᱦᱚᱸ ᱛᱟᱵᱚᱱ ᱱᱚᱝᱠᱟ ᱜᱮ ᱤᱧ ᱞᱮᱠᱟ ᱵᱮᱵᱚᱦᱟᱨ ᱯᱮ᱾ ᱜᱩᱴᱮ ᱫᱤᱱᱚᱜ ᱠᱷᱟᱹᱞᱤ ᱢᱤᱫ ᱫᱤᱱ ᱜᱮᱯᱮ ᱵᱮᱵᱚᱦᱟᱨ ᱠᱮᱫ ᱠᱷᱟᱱ, ᱢᱤᱫ ᱫᱤᱱ ᱫᱤᱱᱟᱜ ᱵᱮᱵᱚᱦᱟᱨ ᱜᱮ ᱱᱟᱦᱟᱜ ᱱᱚᱣᱟ ᱫᱚ ᱠᱟᱢᱟᱞ ᱛᱟᱭ ᱢᱮᱱᱟᱜᱼᱟ᱾ ᱱᱚᱣᱟ ᱢᱮᱡᱤᱠ ᱡᱟᱫᱩ ᱞᱮᱠᱟᱭ ᱠᱟᱹᱢᱤᱭᱟ ᱱᱚᱣᱟ ᱥᱟᱠᱟᱢ ᱨᱮᱱᱟᱝ ᱨᱟᱥᱟ ᱫᱚ᱾ ᱫᱮᱞᱟ ᱵᱚᱱ ᱛᱚᱵᱮ, ᱱᱚᱝᱠᱟ ᱜᱮ ᱡᱩᱫᱤ ᱤᱧᱟᱹᱜ ᱵᱷᱤᱰᱤᱭᱳ ᱯᱮ ᱠᱩᱥᱤᱭᱟᱜ ᱠᱟᱱᱟ ᱛᱟᱵᱚᱱ, ᱮᱱᱠᱷᱟᱱ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱛᱟᱵᱚᱱ ᱫᱚ ᱟᱞᱚᱯᱮ ᱦᱤᱲᱤᱧᱟ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱞᱟᱹᱜᱤᱫ ᱫᱚ ᱱᱤᱱᱟᱹᱜ ᱜᱮ᱾ ᱢᱟ ᱛᱚᱵᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱟᱹᱰᱤ ᱟᱹᱰᱤ ᱟᱨ ᱵᱟᱝᱢᱟ ᱥᱟᱭ ᱥᱟᱭ ᱡᱚᱦᱟᱨ᱾